ᱜᱟᱰᱨᱟ ᱟᱠᱟᱱᱟᱭ ᱛᱚ, ᱚᱱᱟᱛᱮ ᱴᱩᱯᱤ ᱟᱛᱮ ᱜᱮ ᱪᱟᱞᱟᱜ ᱠᱟᱱᱟᱭ ᱜᱚᱴᱟ᱾ ᱟᱢ ᱜᱮ ᱜᱚᱲᱚᱢ ᱦᱮᱡ ᱟᱠᱟᱱᱟ, ᱪᱮᱫᱟᱜ ᱞᱟᱹᱭᱮᱫ ᱟᱢ? ᱚᱱᱟ ᱤᱧ ᱠᱷᱚᱡᱚᱜ ᱛᱤᱱᱟᱹᱜ, ᱛᱤᱱ ᱜᱩᱱᱟᱧ ᱮᱢᱟᱢ ᱠᱟᱱᱟ ᱤᱧ ᱠᱷᱚᱱᱟᱜ, ᱴᱷᱤᱠ ᱜᱮᱭᱟ ᱥᱮ? ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨᱚ ᱢᱤᱫ ᱡᱚᱠᱷᱟ ᱱᱟᱣᱟ ᱵᱞᱚᱜ ᱥᱟᱶᱛᱮ ᱥᱚᱨᱮᱱ ᱵᱨᱟᱫᱟᱨ ᱵᱞᱚᱜᱥ ᱨᱮ ᱟᱯᱮ ᱥᱟᱱᱟᱢ ᱠᱚ ᱟᱛᱟᱝ ᱫᱟᱨᱟᱢ᱾ ᱟᱨ ᱛᱮᱦᱮᱧ ᱦᱚᱸ ᱱᱚᱜᱼᱚᱭ ᱱᱤᱝᱠᱟᱹ ᱞᱤᱧ ᱥᱟᱡᱟᱣ ᱥᱟᱯᱲᱟᱣ ᱟᱠᱟᱱᱟ ᱟᱨ ᱪᱟᱞᱟᱜ ᱠᱟᱱᱟᱞᱤᱧ ᱦᱟᱸᱜ ᱱᱤᱛ ᱫᱚ ᱜᱷᱟᱴᱥᱤᱞᱟᱹ ᱵᱟᱡᱟᱨ ᱫᱟᱬᱟᱱ᱾ ᱥᱮ ᱚᱠᱟᱛᱮ ᱤᱫᱤᱧ ᱠᱟᱱᱟ? ᱜᱷᱟᱴᱥᱤᱞᱟᱹ ᱜᱮ ᱤᱫᱤᱧ ᱠᱟᱱᱟᱭ ᱞᱟᱹᱭᱮᱫᱼᱟᱭ ᱛᱚ᱾ ᱛᱚ ᱪᱚᱞᱚ ᱱᱤᱛ ᱚᱰᱚᱠ ᱩᱛᱟᱹᱨ ᱞᱮᱱ ᱜᱮᱞᱤᱧ, ᱥᱟᱯᱲᱟᱣ ᱢᱟᱛᱚ ᱦᱩᱭ ᱠᱟᱱᱟ, ᱱᱚᱜᱼᱚᱭ ᱵᱟᱱᱟ ᱦᱚᱲ ᱥᱟᱯᱲᱟᱣ ᱠᱟᱱᱟᱞᱤᱧ᱾ ᱟᱨ ᱱᱩᱭ ᱢᱟ ᱱᱚᱜᱼᱚᱭ ᱤᱱᱠᱟᱹ ᱜᱮ ᱦᱚᱨᱚᱜ ᱠᱚᱜᱼᱟᱭ᱾ ᱛᱚ ᱪᱚᱞᱚ ᱵᱚᱱ ᱞᱟᱦᱟ ᱞᱮᱱ ᱜᱮ ᱱᱤᱛ ᱫᱚ᱾ ᱚᱲᱟᱜ ᱠᱷᱚᱱ ᱜᱮᱞᱤᱧ ᱩᱰᱩᱠ ᱮᱱᱟ ᱦᱟᱸᱜ, ᱟᱨ ᱱᱚᱜᱼᱚ ᱱᱚᱝᱠᱟ ᱜᱟᱹᱰᱤ ᱛᱮᱜᱮ ᱞᱤᱧ ᱪᱟᱞᱟᱜ ᱠᱟᱱᱟ᱾ ᱵᱟᱵᱟ ᱛᱮᱦᱮᱧ ᱜᱟᱹᱰᱤ ᱞᱤᱧ ᱜᱟᱹᱰᱤ ᱠᱟᱫᱮᱭᱟ᱾ ᱟᱫᱚ ᱩᱰᱩᱠ ᱩᱛᱟᱹᱨ ᱱᱟᱞᱤᱧ ᱚᱱᱟ ᱠᱚᱫᱚ᱾ ᱟᱨ ᱪᱟᱰᱨᱟ ᱟᱠᱟᱱᱟᱭ ᱛᱚ, ᱚᱱᱟᱛᱮ ᱴᱩᱯᱤ ᱟᱛᱮ ᱜᱮ ᱪᱟᱞᱟᱜ ᱠᱟᱱᱟᱭ ᱜᱚᱴᱟ᱾ ᱥᱤᱛᱩᱝ ᱠᱟᱱᱟ ᱪᱮᱫ ᱞᱮᱠᱟᱢ ᱵᱟᱲᱟᱭᱟ? ᱤᱧ ᱦᱚᱸᱛᱚ ᱥᱤᱛᱩᱝ ᱤᱧ ᱠᱟᱱ ᱜᱮᱭᱟ᱾ ᱟᱢᱟᱜ ᱩᱱᱤ ᱰᱷᱮᱨ ᱩᱵ ᱛᱟᱢ ᱵᱟᱹᱱᱩᱜ ᱛᱟᱭᱟ᱾ ᱩᱵ ᱢᱟ ᱫᱚᱢᱮᱧ ᱩᱵ ᱠᱟᱱ ᱜᱮᱭᱟ, ᱥᱟᱹᱨᱤ ᱜᱮ ᱪᱤᱠᱟᱹᱧ ᱪᱟᱵᱟᱭᱟ? ᱪᱟᱰᱨᱤ ᱪᱟᱵᱟᱜ ᱠᱟᱹᱱᱟᱹᱧ᱾ ᱪᱟᱰᱨᱤ ᱨᱮᱦᱚᱸ ᱴᱷᱤᱠ ᱜᱮᱭᱟ, ᱚᱱᱟ ᱠᱟᱹᱴᱤᱡ᱾ ᱵᱟᱝᱟ, ᱤᱧ ᱫᱚ ᱪᱟᱰᱨᱤ ᱫᱚ ᱵᱟᱝ ᱫᱚᱨᱠᱟᱨ᱾ ᱛᱚᱵᱮ ᱱᱚᱛᱮ ᱨᱮ ᱠᱟᱹᱴᱤᱡ ᱛᱤᱸᱜᱩ ᱧᱚᱜ ᱮᱱᱟᱞᱤᱧ ᱱᱟᱥᱮ᱾ ᱢᱤᱫᱴᱤᱡ ᱠᱟᱠᱟ ᱦᱚᱲ ᱦᱤᱡᱩᱜ ᱠᱟᱱᱟᱭ ᱛᱚ, ᱩᱱᱤ ᱛᱟᱺᱜᱤᱭᱮ ᱠᱟᱱᱟᱞᱤᱧ ᱱᱟᱦᱟᱜ, ᱢᱮᱱᱮᱫ ᱛᱟᱺᱜᱤᱭᱮᱭᱟᱞᱟᱝ ᱟᱨ ᱢᱤᱫ ᱢᱤᱫ ᱛᱮᱵᱚᱱ ᱪᱟᱞᱟᱜᱼᱟ᱾ ᱚᱱᱟᱛᱮ ᱱᱟᱦᱟᱜ ᱞᱤᱧ ᱛᱤᱸᱜᱩ ᱧᱚᱜ ᱮᱱᱟ᱾ ᱠᱟᱠᱟ ᱢᱟᱱᱮ ᱟᱡᱤᱡ ᱠᱟᱠᱟ, ᱤᱧᱤᱡ ᱫᱚ ᱠᱟᱠᱟ ᱦᱚᱧᱦᱟᱨᱤᱧ᱾ ᱱᱟᱦᱟᱜ ᱢᱮᱱᱟᱜ ᱟᱠᱟᱫ ᱞᱤᱧᱟ ᱱᱚᱜᱼᱚᱭ ᱫᱷᱚᱞᱵᱷᱩᱢᱜᱚᱲ ᱨᱮ, ᱟᱨ ᱛᱟᱺᱜᱤ ᱟᱠᱟᱫᱮᱭᱟᱞᱤᱧ, ᱱᱤᱛᱚᱜ ᱦᱚᱸ ᱟᱹᱣᱨᱤ ᱦᱤᱡᱩᱜ ᱜᱮᱭᱟ᱾ ᱛᱤᱨᱮ ᱦᱤᱡᱩᱜ ᱠᱟᱱᱟᱭ ᱱᱟᱦᱟᱜ᱾ ᱤᱧ ᱫᱚ ᱟᱹᱰᱤ ᱡᱳᱨ ᱡᱟᱹᱯᱤᱫ ᱥᱟᱱᱟᱧ ᱠᱟᱱᱟ᱾ ᱡᱟᱹᱯᱤᱫ ᱦᱟᱛᱟᱲ ᱢᱮ, ᱱᱚᱰᱮ ᱜᱮ ᱤᱧ ᱦᱚᱨᱚ ᱠᱟᱢᱟ ᱱᱟᱦᱟᱜ᱾ ᱵᱟᱹᱜᱤ ᱦᱚᱴᱚ ᱢᱟᱱᱮ ᱧᱟᱢ ᱠᱳᱱᱳ ᱴᱷᱤᱠᱟᱹᱱ ᱢᱮᱱᱟᱜᱼᱟ? ᱵᱟᱝᱜᱮ, ᱦᱮᱡ ᱞᱮᱱᱠᱷᱟᱱ ᱜᱮ ᱱᱟᱦᱟᱜ ᱵᱚᱱ ᱪᱟᱞᱟᱜᱼᱟ ᱱᱟᱦᱟᱜ᱾ ᱛᱤᱨᱮ ᱦᱤᱡᱩᱜ ᱠᱟᱱᱟ ᱩᱱᱤ ᱜᱮ ᱱᱟᱦᱟᱜ ᱞᱤᱧ ᱛᱟᱺᱜᱤ ᱟᱠᱟᱫᱮᱭᱟ᱾ ᱟᱨ ᱛᱮᱦᱮᱧ ᱢᱟ ᱯᱩᱨᱟᱹ ᱫᱚᱢᱮ ᱥᱤᱛᱩᱝ ᱠᱟᱜᱼᱟᱭ ᱥᱮ, ᱮᱱᱠᱷᱟᱱ ᱡᱟᱹᱯᱤᱫ ᱥᱟᱱᱟ ᱠᱟᱱ ᱜᱮᱭᱟ᱾ ᱯᱩᱨᱟᱹ ᱥᱤᱛᱩᱝ ᱥᱤᱛᱩᱝ ᱜᱮ ᱧᱮᱞᱚᱜ ᱠᱟᱱᱟ᱾ ᱛᱚ ᱴᱷᱤᱠ ᱜᱮᱭᱟ ᱱᱟᱦᱟᱜ, ᱛᱟᱵᱚ ᱦᱮᱡ ᱞᱮᱱ ᱜᱮ᱾ ᱟᱹᱞᱤᱧ ᱯᱷᱳᱱ ᱟᱫᱮᱭᱟ ᱱᱟᱦᱟᱜ ᱩᱱᱤ ᱠᱟᱠᱟ ᱦᱚᱲ ᱱᱟᱦᱟᱜ, ᱛᱚ ᱞᱟᱹᱭᱮᱫᱼᱟᱭ ᱱᱟᱦᱟᱜ ᱢᱟᱲᱟᱝ ᱦᱟᱛᱟᱲᱚᱜ ᱵᱤᱱ ᱟᱹᱵᱤᱱ ᱫᱚ, ᱞᱟᱹᱭ ᱤᱧ ᱫᱚ ᱮᱴᱟᱜ ᱵᱟᱭᱤᱠ ᱛᱮᱜᱤᱧ ᱪᱟᱞᱟᱜᱼᱟ ᱱᱟᱦᱟᱜ᱾ ᱛᱚ ᱚᱱᱟ ᱠᱷᱟᱹᱛᱤᱨ ᱱᱤᱛᱚᱜ ᱫᱚ ᱥᱚᱡᱷᱮ ᱞᱤᱧ ᱪᱟᱞᱟᱜᱼᱟ ᱱᱟᱦᱟᱜ ᱫᱷᱚᱞᱵᱷᱩᱢᱜᱚᱲ ᱜᱮ, ᱚᱸᱰᱮ ᱯᱮᱴᱨᱳᱞ ᱯᱟᱢᱯ, ᱟᱨ ᱚᱸᱰᱮᱱᱟᱜ ᱥᱩᱱᱩᱢ ᱞᱤᱧ ᱫᱩᱞᱟ, ᱟᱨ ᱥᱩᱱᱩᱢ ᱫᱩᱞ ᱠᱟᱛᱮ ᱱᱟᱦᱟᱜ ᱥᱚᱡᱷᱮ ᱞᱤᱧ ᱪᱟᱞᱟᱜᱼᱟ᱾ ᱥᱮ ᱪᱮᱫ ᱮᱢ ᱞᱟᱹᱭᱟ? ᱟᱫᱚ ᱥᱟᱫᱚᱢ ᱫᱟᱜ ᱛᱮᱛᱟᱝ ᱮᱭᱟ ᱟᱛᱨᱟ ᱨᱮ᱾ ᱩᱱᱤ ᱜᱮ ᱠᱟᱹᱡ ᱧᱩ ᱧᱚᱜ ᱦᱚᱪᱚᱭᱮᱭᱟᱞᱤᱧ, ᱵᱟᱠᱷᱟᱡ ᱟᱛᱨᱟ ᱨᱮ ᱛᱮᱛᱟᱝ ᱮ ᱠᱷᱟᱱ ᱚᱠᱟᱨᱮ ᱧᱟᱢᱮᱭᱟᱞᱤᱧ? ᱟᱨ ᱨᱮᱸᱜᱮᱡ ᱛᱮ ᱪᱤᱠᱟᱹᱢ ᱪᱟᱞᱟᱜᱼᱟ, ᱞᱟᱥᱴ ᱨᱮ ᱜᱟᱹᱰᱤ ᱴᱷᱮᱞᱟᱣ ᱦᱩᱭᱩᱜᱼᱟ, ᱴᱷᱤᱠᱟᱹᱭᱮᱫ ᱟᱢ ᱥᱮ? ᱛᱚ ᱴᱷᱤᱠ ᱜᱮᱭᱟ ᱱᱟᱦᱟᱜ ᱛᱚᱵᱮ᱾ ᱛᱚ ᱪᱚᱞᱚ ᱱᱤᱛᱚᱜ ᱪᱟᱞᱟᱣ ᱩᱛᱟᱹᱨ ᱞᱮᱱ ᱜᱮᱞᱤᱧ᱾ ᱥᱮᱴᱮᱨ ᱱᱟ᱾ ᱱᱤᱛᱚᱜ ᱫᱚ ᱞᱤᱧ ᱥᱮᱴᱮᱨ ᱮᱱᱟ ᱟᱨ ᱞᱤᱧ ᱵᱚᱞᱚ ᱩᱛᱟᱹᱨᱚᱜ ᱞᱟᱹᱜᱤᱫ ᱱᱟᱦᱟᱜ᱾ ᱚᱠᱟ ᱨᱮᱞᱤᱧ ᱦᱮᱡ ᱟᱠᱟᱱᱟ ᱫᱮᱠᱷᱟᱣ ᱟᱯᱮ ᱠᱟᱱᱟᱞᱤᱧ᱾ ᱱᱚᱜᱼᱚᱭ ᱱᱚᱰᱮ ᱞᱤᱧ ᱦᱮᱡ ᱟᱠᱟᱱᱟ᱾ ᱱᱚᱜᱼᱚᱭ ᱛᱚᱨᱟ ᱱᱟᱦᱟᱜ, ᱥᱮ ᱪᱮᱫ? ᱦᱟᱱᱮ ᱦᱟᱸᱰᱮ ᱫᱩᱣᱟᱹᱨ ᱫᱚ᱾ ᱚ, ᱦᱟᱱᱮ ᱫᱩᱣᱟᱹᱨ ᱫᱚ᱾ ᱪᱚᱞᱚ ᱢᱟᱲᱟᱝ ᱛᱟᱞᱟᱝ ᱢᱮ᱾ ᱵᱮᱥᱤ ᱦᱩᱭᱩᱜᱼᱟ᱾ ᱟᱨ ᱱᱤᱛᱚᱜ ᱫᱚ ᱱᱚᱰᱮ ᱯᱩᱨᱟᱹ ᱵᱷᱤᱲ ᱜᱮᱭᱟ ᱱᱟᱦᱟᱜ, ᱱᱚᱰᱮ ᱵᱚᱞᱚᱱ ᱠᱟᱱᱟ᱾ ᱟᱫᱚ ᱵᱚᱛᱚᱨ ᱵᱚᱛᱚᱨ ᱜᱮ ᱵᱩᱡᱷᱟᱹᱜ ᱠᱟᱱᱟ᱾ ᱤᱧ ᱵᱚᱛᱚᱨ ᱵᱚᱛᱚᱨ᱾ ᱵᱟᱹᱧ ᱵᱟᱲᱟᱭᱟ ᱪᱮᱫ ᱞᱟᱹᱜᱤᱫ ᱟᱹᱜᱩ ᱠᱟᱹᱫᱤᱧᱟᱭ ᱱᱟᱦᱟᱜ᱾ ᱛᱚ ᱪᱚᱞᱚ ᱵᱚᱞᱚ ᱠᱟᱛᱮ ᱜᱮ ᱵᱟᱲᱟᱭᱟ, ᱵᱟᱹᱜᱤ ᱦᱚᱴᱚᱣᱟᱹᱧ ᱠᱟᱱᱟ ᱚᱱᱮ ᱚᱱᱠᱟ᱾ ᱤᱧ ᱫᱩᱧ ᱨᱩᱣᱟᱹᱲ ᱠᱟᱱᱟ ᱛᱚᱵᱮ᱾ ᱚᱱᱟ ᱠᱟᱹᱢᱤ ᱞᱟᱹᱜᱤᱫ ᱱᱟᱦᱟᱜ ᱦᱮᱡ ᱠᱟᱱᱟᱞᱤᱧ, ᱚᱱᱟ ᱠᱟᱹᱢᱤ ᱢᱟᱛᱚ ᱵᱟᱭ ᱵᱮᱱᱟᱣ ᱟᱠᱟᱱ ᱜᱮ ᱛᱟᱹᱞᱤᱧᱟ᱾ ᱮᱱᱟᱝ 11:30 ᱨᱮ ᱵᱟᱝᱟ, 11:45 ᱥᱮᱫ ᱥᱮᱴᱮᱨ ᱟᱠᱟᱱᱟᱞᱮ, ᱦᱮᱸ᱾ ᱟᱨ ᱱᱚᱜᱼᱚᱭ 3ᱴᱟ ᱦᱩᱭᱱᱟ, ᱟᱨ ᱮᱱᱠᱷᱟᱱ ᱠᱟᱹᱢᱤ ᱢᱟ ᱟᱹᱣᱨᱤᱭᱟᱜ ᱜᱮ ᱛᱟᱞᱮᱭᱟ᱾ ᱚᱸᱰᱮ ᱦᱚᱸ ᱵᱷᱤᱲ ᱜᱮ ᱛᱟᱦᱮᱸ ᱠᱟᱱᱟ ᱛᱚ᱾ ᱮᱱᱠᱷᱟᱱ ᱱᱤᱛᱚᱜ ᱨᱮᱸᱜᱮᱡ ᱠᱟᱱᱟ ᱛᱚ, ᱚᱱᱟ ᱪᱤᱠᱟᱹ ᱡᱚᱢ ᱱᱟᱦᱟᱜ ᱠᱟᱹᱴᱤᱡ, ᱦᱳᱭ, ᱫᱟᱠᱟ ᱡᱚᱢ ᱞᱤᱧ ᱪᱟᱞᱟᱜ ᱠᱟᱱᱟ᱾ ᱫᱟᱠᱟ ᱥᱮ ᱱᱟᱦᱟᱜ ᱪᱮᱫ ᱡᱚᱢ ᱦᱚᱪᱚᱧᱟ ᱵᱟᱝ ᱵᱟᱲᱟᱭ᱾ ᱛᱚ ᱪᱚᱞᱚ ᱪᱮᱫ? ᱵᱟᱝ, ᱤᱧ ᱦᱚᱸ ᱨᱮᱸᱜᱮᱡ ᱠᱟᱱ ᱫᱚ᱾ ᱵᱟᱝ᱾ ᱤᱧ ᱵᱟᱹᱧ ᱛᱟᱦᱮᱸ ᱫᱟᱲᱮᱭᱟᱜᱼᱟ, ᱤᱧᱤᱧ ᱡᱚᱢᱟ᱾ ᱜᱚᱡ ᱰᱩᱞᱩᱰᱩᱝ ᱜᱤᱰᱤ ᱦᱚᱸ ᱵᱟᱹᱧ ᱜᱟᱱᱚᱜᱼᱟ ᱡᱩᱫᱤ ᱨᱮᱸᱜᱮᱡ ᱛᱤᱧ ᱛᱟᱦᱮᱱᱟ᱾ ᱜᱚᱲᱚ, ᱵᱟᱲᱟᱭᱟᱢ? ᱟᱢ ᱜᱮ ᱜᱚᱲᱚᱢ ᱦᱮᱡ ᱟᱠᱟᱱᱟ, ᱪᱮᱫᱟᱜ ᱞᱟᱹᱭᱮᱫ ᱟᱢ? ᱛᱚ ᱪᱚᱞᱚ, ᱪᱮᱫ ᱡᱚᱢ ᱦᱚᱪᱚᱧ ᱠᱟᱱᱟᱭ ᱱᱟᱦᱟᱜ? ᱨᱮᱸᱜᱮᱡ ᱢᱟ ᱨᱮᱸᱜᱮᱡ ᱤᱧ ᱠᱟᱱ ᱜᱮᱭᱟ, ᱤᱧ ᱢᱟ ᱡᱳᱨ ᱜᱮ ᱯᱩᱨᱟᱹ᱾ ᱫᱟᱜ ᱫᱚ ᱢᱮᱱᱟᱜ ᱜᱮᱭᱟ ᱤᱧ ᱴᱷᱮᱱ᱾ ᱴᱷᱤᱠ ᱜᱮᱭᱟ, ᱦᱮᱸ᱾ ᱛᱚ ᱪᱚᱞᱚ ᱞᱟᱦᱟ ᱞᱮᱱ ᱜᱮᱵᱚ᱾ ᱯᱟᱹᱴᱨᱤ ᱯᱟᱨᱚᱢᱮᱜᱼᱟ ᱞᱤᱧ, ᱱᱤᱝᱠᱟᱹ ᱛᱮ ᱛᱟᱲᱟᱢ ᱛᱟᱲᱟᱢ ᱛᱮᱞᱤᱧ ᱪᱟᱞᱟᱜ ᱠᱟᱱᱟ᱾ ᱜᱟᱹᱰᱤ ᱛᱮᱫᱚ ᱵᱟᱝ, ᱜᱟᱹᱰᱤ ᱫᱚ ᱚᱸᱰᱮ ᱜᱮ ᱫᱚᱦᱚ ᱦᱚᱴᱚ ᱠᱟᱜ ᱞᱤᱧ᱾ ᱟᱨ ᱱᱚᱣᱟ ᱠᱟᱥᱤᱫᱟ ᱯᱷᱚᱴᱚᱠ ᱛᱟᱦᱮᱸ ᱞᱮᱱᱟ, ᱱᱚᱰᱮᱱᱟᱜ ᱫᱚ ᱚᱪᱚᱜ ᱠᱮᱜᱼᱟ ᱠᱚ, ᱦᱟᱱᱠᱟ ᱛᱮ ᱯᱟᱨᱚᱢᱟᱜ ᱵᱮᱱᱟᱣ ᱠᱟᱜᱼᱟ ᱠᱚ ᱛᱚ᱾ ᱮᱱᱠᱷᱟᱱ ᱱᱤᱛᱚᱜ ᱫᱚ ᱛᱟᱲᱟᱢ ᱛᱟᱲᱟᱢ ᱛᱮ ᱪᱟᱞᱟᱜ᱾ ᱟᱨ ᱚᱱᱛᱮ ᱨᱮ ᱢᱟᱞ ᱜᱟᱹᱰᱤ ᱢᱮᱱᱟᱜᱼᱟ, ᱱᱩᱭ ᱤᱧ ᱵᱚᱛᱚᱨ ᱦᱚᱪᱚᱧ ᱠᱟᱱᱟ, ᱞᱟᱲᱟ ᱠᱮᱜᱼᱟ ᱠᱚ ᱢᱮᱱᱮ᱾ ᱵᱟᱹᱜᱤ ᱤᱫᱤᱭᱟᱹᱧ ᱠᱟᱱᱟᱢ ᱤᱧ ᱫᱚ᱾ ᱛᱚᱦᱚᱫᱚᱜᱼᱟ ᱟᱢ, ᱞᱟᱹᱭᱟᱢ ᱠᱟᱱᱟ᱾ ᱫᱟᱠᱟ ᱡᱚᱢ ᱠᱚᱫᱚ ᱵᱟᱭ ᱤᱫᱤ ᱠᱟᱫᱤᱧᱟ, ᱚᱱᱮ ᱪᱮᱫ ᱠᱟᱱᱟ ᱞᱟᱹᱭ ᱢᱮᱥᱮ? ᱪᱮᱫ ᱦᱚᱸ ᱵᱟᱹᱱᱩᱜᱼᱟ᱾ ᱚᱱᱮ ᱚᱱᱟ᱾ ᱟᱞᱩ ᱪᱚᱯ ᱡᱚᱢ ᱦᱚᱪᱚᱧ ᱠᱟᱱᱟ, ᱵᱟᱨᱭᱟ ᱡᱚᱢ ᱠᱮᱜᱼᱟ, ᱟᱡ ᱯᱩᱱᱭᱟᱹ᱾ ᱯᱮᱭᱟ ᱜᱤᱧ ᱡᱚᱢ ᱠᱮᱫᱟ᱾ ᱛᱟᱺᱜᱤ ᱠᱷᱟᱡ ᱫᱚ᱾ ᱪᱟᱵᱟᱭᱮᱱᱟ ᱛᱟᱭ᱾ ᱦᱮᱸᱫᱮ ᱜᱮ ᱧᱮᱞᱚᱜ ᱠᱟᱱᱟ᱾ ᱞᱟᱦᱟ ᱛᱮᱫᱚ ᱟᱞᱩ ᱪᱚᱯ ᱡᱚᱢ ᱠᱷᱟᱡ ᱫᱚ ᱯᱮᱭᱟ ᱞᱮᱠᱟ, ᱟᱨ ᱤᱧ ᱫᱚ ᱵᱟᱨᱭᱟ ᱜᱮ ᱡᱚᱢ ᱠᱚᱣᱟᱹᱧ᱾ ᱟᱨ ᱢᱮᱛᱟᱭ ᱠᱟᱹᱱᱟᱹᱧ ᱡᱟᱦᱟᱱᱟᱜ ᱡᱚᱢ ᱟᱞᱟᱝ, ᱟᱨ ᱱᱚᱰᱮ ᱢᱟ ᱤᱱᱟᱹ ᱜᱮ ᱢᱮᱱᱟᱜᱼᱟ᱾ ᱛᱚ ᱧᱮᱞ ᱜᱮ ᱤᱧ ᱡᱚᱢ ᱦᱚᱪᱚᱧ ᱠᱟᱱᱟ ᱥᱮ ᱱᱟᱜ ᱵᱟᱝ ᱦᱟᱯᱮ ᱥᱮ᱾ ᱟᱡ ᱢᱟᱛᱚ ᱯᱩᱱᱭᱟᱹ ᱞᱮᱠᱟ ᱡᱚᱢ ᱠᱮᱜᱼᱟᱭ᱾ ᱡᱚᱢ ᱠᱟᱜ ᱢᱮ᱾ ᱠᱟᱹᱴᱤᱡ ᱠᱟᱹᱴᱤᱡ ᱵᱟᱨᱭᱟ᱾ ᱥᱚᱸᱜᱮ ᱤᱥᱤᱱ ᱦᱚᱨᱟ, ᱥᱚᱸᱜᱮ ᱡᱚᱢ ᱦᱚᱨᱟᱭᱟ᱾ ᱟᱨ ᱚᱸᱰᱮ ᱟᱡ ᱰᱷᱮᱨ ᱡᱚᱢ ᱠᱮᱜᱼᱟ, ᱦᱮᱸ, ᱟᱨ ᱤᱧ ᱚᱱᱛᱮ ᱞᱟᱦᱟ ᱥᱮᱫ ᱨᱮ ᱯᱟᱱᱤ ᱯᱩᱨᱤ ᱢᱮᱱᱟᱜᱼᱟ, ᱢᱮᱛᱟᱭ ᱠᱟᱹᱱᱟᱹᱧ, "ᱪᱚᱞᱚ, ᱤᱧ ᱚᱸᱰᱮ ᱠᱷᱚᱡ ᱡᱚᱢ ᱟᱹᱜᱩᱭᱟᱹᱧ᱾" ᱛᱚ ᱟᱡ ᱞᱟᱹᱭᱮᱜᱼᱟᱭ, "ᱤᱧ ᱦᱚᱸ ᱡᱚᱢᱟᱹᱧ᱾" ᱟᱨ ᱮᱱᱟᱝ ᱫᱚ ᱞᱟᱹᱭᱮᱜᱼᱟᱭ, "ᱡᱚᱢ ᱠᱚ ᱵᱟᱝ, ᱚᱸᱰᱮᱱᱟᱜ ᱠᱚᱫᱚ, ᱱᱚᱸᱰᱮᱱᱟᱜ ᱜᱮ ᱡᱚᱢᱟᱹᱧ᱾" ᱟᱨ ᱱᱤᱛ ᱠᱷᱟᱱ ᱫᱚ ᱟᱡ ᱜᱮ ᱩᱲᱩᱫ ᱩᱲᱩᱫᱚᱜ ᱠᱟᱱᱟᱭ ᱡᱚᱢ ᱞᱟᱹᱜᱤᱫ᱾ ᱱᱚᱜᱼᱚᱭ ᱛᱟᱨᱟ ᱵᱮᱱᱟᱣ ᱪᱷᱩᱴᱟᱹᱣ ᱠᱟᱱᱟ ᱯᱩᱨᱟᱹ ᱱᱚᱜᱼᱚᱭ ᱜᱳᱞᱜᱟᱯᱯᱟ᱾ ᱱᱚᱛᱮ ᱨᱮ ᱱᱩᱭ, ᱞᱟᱹᱭ ᱢᱮ, ᱛᱤᱱᱟᱹᱜ ᱰᱷᱮᱨᱮᱢ ᱡᱚᱢᱟ? ᱤᱧ ᱫᱚ ᱟᱢ ᱠᱷᱚᱱᱟᱜ ᱫᱚ ᱫᱩ ᱜᱩᱱᱟ᱾ ᱫᱩ ᱜᱩᱱᱟ? ᱟᱪᱪᱷᱟ, ᱫᱩ ᱜᱩᱱᱟ ᱜᱤᱧ ᱮᱢᱟᱢ ᱠᱟᱱᱟ᱾ ᱤᱧ ᱠᱷᱚᱡᱟᱜ ᱛᱤᱱᱟᱹᱜ? ᱛᱤᱱ ᱜᱩᱱᱟᱧ ᱮᱢᱟᱢ ᱠᱟᱱᱟ ᱤᱧ ᱠᱷᱚᱱᱟᱜ, ᱴᱷᱤᱠ ᱜᱮᱭᱟ ᱥᱮ? ᱦᱮᱸ? ᱟᱢ 10 ᱴᱟᱠᱟ ᱨᱮᱱᱟᱜ, ᱤᱧ 20 ᱴᱟᱠᱟ ᱨᱮᱱᱟᱜ᱾ ᱦᱳᱭ ᱛᱚ, ᱤᱧ ᱛᱤᱱ ᱜᱩᱱᱟᱧ ᱮᱢᱟᱢ ᱠᱟᱱᱟ, ᱦᱩᱭᱱᱟ ᱥᱮ? ᱛᱮ ᱵᱮᱱᱟᱣᱮᱫᱼᱟ ᱚᱱᱮ ᱛᱚᱨᱟ᱾ ᱱᱚᱜᱼᱚ ᱱᱟ ᱯᱚᱨᱮ ᱞᱤᱧ ᱡᱚᱢᱟ ᱟᱨ ᱱᱚᱛᱮ ᱠᱷᱚᱱ ᱡᱚᱢ ᱠᱟᱛᱮ ᱞᱤᱧ ᱪᱟᱞᱟᱜᱼᱟ ᱱᱟ ᱥᱚᱡᱷᱮ᱾ ᱥᱮ ᱪᱮᱫ ᱮᱢ ᱞᱟᱹᱭᱮᱫᱼᱟ? ᱚᱠᱟ ᱛᱮᱞᱟᱝ ᱪᱟᱞᱟᱜᱼᱟ? ᱦᱮᱸ? ᱚᱱᱛᱮ ᱞᱤᱧ ᱪᱟᱞᱟᱜᱼᱟ, ᱡᱟᱦᱟᱸ ᱨᱮ ᱮᱱᱟᱝ ᱞᱤᱧ ᱦᱮᱡ ᱟᱠᱟᱱᱟ, ᱨᱮᱸᱜᱮᱡ ᱛᱮᱞᱤᱧ ᱦᱮᱡ ᱟᱠᱟᱱᱟ, ᱨᱮᱸᱜᱮᱡ ᱡᱟᱞᱟᱛᱮ ᱱᱚᱛᱮ ᱡᱚᱡᱚᱢ ᱞᱤᱧ ᱦᱮᱡ ᱟᱠᱟᱱᱟ᱾ ᱥᱮ ᱪᱮᱫ? ᱦᱮᱸ᱾ ᱵᱮᱱᱟᱣ ᱪᱟᱹᱞᱩ ᱟᱠᱟᱱᱟ ᱯᱩᱨᱟᱹ᱾ ᱪᱮᱫ ᱠᱚ ᱞᱟᱹᱭᱟ ᱱᱚᱣᱟ ᱫᱚ? ᱦᱮᱸ? ᱪᱮᱫ ᱪᱚᱝ, ᱟᱢ ᱜᱮ ᱡᱚᱢ ᱦᱚᱪᱚᱧ ᱠᱟᱱᱟ᱾ ᱜᱳᱞᱜᱟᱯᱯᱟ ᱥᱮ ᱜᱩᱯᱪᱩᱯ? ᱡᱟᱦᱟᱱᱟᱜ ᱜᱮ ᱡᱚᱢ ᱠᱟᱜ ᱢᱮ᱾ ᱱᱤᱛᱚᱜ ᱫᱚ ᱜᱩᱯᱪᱩᱯ᱾ ᱫᱟᱭᱟ ᱜᱮᱢ ᱴᱮᱸᱰᱟᱨ ᱵᱟᱲᱟᱜ ᱠᱟᱱ ᱫᱚ᱾ ᱰᱷᱮᱨ ᱡᱚᱢ ᱥᱟᱱᱟ ᱟᱠᱟᱫᱤᱧᱟ᱾ ᱡᱚᱢ ᱢᱮ ᱛᱟᱦᱞᱮ ᱰᱷᱮᱨ ᱧᱚᱜ᱾ ᱤᱧ ᱠᱷᱚᱡ ᱛᱤᱱ ᱜᱩᱱᱟᱧ ᱮᱢᱟᱢ ᱠᱟᱱ ᱫᱚ, ᱟᱞᱚᱢ ᱪᱤᱱᱛᱟᱹᱭᱟ ᱥᱮ᱾ ᱫᱟᱜ ᱤᱧ ᱧᱩ ᱠᱟᱱᱟ᱾ ᱱᱤᱛᱚᱜ ᱫᱚᱞᱤᱧ ᱮᱢᱟᱫᱮᱭᱟ, ᱟᱨᱞᱤᱧ ᱪᱟᱞᱟᱜ ᱞᱟᱹᱜᱤᱫ᱾ ᱪᱚᱞᱚ᱾ ᱟᱨ ᱱᱤᱛᱚᱜ ᱫᱚ ᱡᱚᱢ ᱵᱟᱲᱟ ᱠᱚ ᱦᱩᱭ ᱠᱟᱛᱮ ᱚᱸᱰᱮ ᱜᱮ ᱨᱩᱣᱟᱹᱲᱚᱜ ᱠᱟᱱᱟᱞᱤᱧ, ᱡᱟᱦᱟᱸ ᱨᱮ ᱦᱮᱡ ᱞᱮᱱ ᱛᱟᱦᱮᱱᱟᱞᱤᱧ ᱚᱸᱰᱮ ᱜᱮ᱾ ᱟᱨ ᱟᱹᱰᱤ ᱡᱳᱨ ᱚᱱᱛᱮ ᱠᱷᱚᱱᱟᱜ ᱥᱤᱛᱩᱝ ᱵᱟᱡᱟᱣᱤᱧ ᱠᱟᱱᱟ ᱯᱩᱨᱟᱹ ᱢᱮᱫᱦᱟ ᱨᱮᱜᱮ᱾ ᱛᱚ ᱩᱱᱤ ᱫᱚ ᱛᱟᱭᱚᱢ ᱧᱚᱜ ᱠᱟᱱᱟᱭ ᱱᱟᱦᱟᱜ ᱠᱤᱪᱷᱤ, ᱛᱚ ᱤᱧ ᱫᱚ ᱞᱟᱦᱟ ᱦᱟᱛᱟᱲ ᱠᱟᱹᱱᱟᱹᱧ, ᱚᱸᱰᱮ ᱜᱮ ᱛᱟᱺᱜᱤ ᱠᱟᱹᱭᱟᱹᱧ ᱦᱟᱸᱜ᱾ ᱠᱟᱹᱢᱤ ᱢᱟᱛᱚ ᱟᱹᱣᱨᱤ ᱵᱮᱱᱟᱜ ᱜᱮ, ᱛᱮᱦᱮᱧ ᱫᱚ ᱟᱹᱭᱩᱵ ᱩᱛᱟᱹᱨᱚᱜ ᱟᱹᱞᱤᱧ ᱱᱟᱦᱟᱜ ᱯᱟᱪᱷᱮ ᱱᱚᱛᱮ ᱨᱮᱜᱮ᱾ ᱫᱚᱠᱟᱱ ᱠᱚ ᱱᱟᱦᱟᱜ ᱡᱩᱫᱤ ᱫᱚᱠᱟᱱ ᱢᱮᱱᱟᱭ ᱡᱩᱫᱤ ᱵᱟᱵᱟ ᱛᱚ ᱴᱷᱤᱠ ᱜᱮᱭᱟ, ᱟᱨ ᱵᱟᱝᱠᱷᱟᱱ ᱛᱮᱦᱮᱧ ᱫᱚ ᱱᱟᱦᱟᱜ ᱵᱚᱱᱫᱚ ᱨᱮᱜᱮ ᱛᱟᱦᱮᱸ ᱜᱚᱫᱚᱜᱼᱟ᱾ ᱱᱚᱜᱼᱚᱭ ᱱᱚᱰᱮ ᱜᱮ 6:30ᱴᱟ ᱦᱩᱭᱱᱟ᱾ ᱛᱚ ᱛᱤᱨᱮᱞᱤᱧ ᱪᱟᱞᱟᱜᱼᱟ ᱚᱲᱟᱜ, ᱚᱱᱟ ᱫᱚ ᱵᱟᱹᱧ ᱵᱟᱲᱟᱭᱟ᱾ ᱟᱨ ᱱᱤᱛᱚᱜ ᱫᱷᱟᱨᱟ ᱜᱮ ᱱᱟᱦᱟᱜ ᱛᱟᱹᱞᱤᱧ ᱟᱹᱞᱤᱧᱟᱜ ᱫᱚ ᱠᱟᱹᱢᱤ ᱱᱟᱥᱮ ᱩᱰᱤᱡ ᱦᱩᱭ ᱟᱠᱟᱱᱟ, ᱟᱫᱷᱟ ᱫᱷᱟᱹᱨᱤᱡ ᱜᱮ᱾ ᱟᱨ ᱫᱚ ᱦᱟᱱᱛᱮ ᱢᱮᱱᱟᱜ ᱜᱮᱭᱟ ᱟᱨᱦᱚᱸ, ᱛᱚ ᱛᱤᱨᱮ ᱱᱟᱦᱟᱜ ᱞᱤᱧ ᱨᱩᱣᱟᱹᱲᱚᱜ ᱠᱟᱱᱟ, ᱚᱱᱟ ᱫᱚ ᱵᱟᱹᱧ ᱵᱟᱲᱟᱭᱟ, ᱚᱠᱛᱚ ᱜᱮ ᱞᱟᱹᱭᱟᱭ᱾ ᱟᱨ ᱟᱡ ᱫᱚ ᱱᱟᱦᱟᱜ ᱛᱟᱹᱞᱤᱧ ᱚᱠᱟ ᱥᱮᱫ ᱪᱚ ᱱᱤᱛᱚᱜ ᱦᱚᱸ ᱵᱟᱦᱨᱮ ᱥᱮᱱᱮ ᱪᱟᱞᱟᱣ ᱟᱠᱟᱱᱟᱭ ᱱᱟᱦᱟᱜ ᱚᱱᱛᱮ, ᱟᱨ ᱤᱧ ᱫᱚ ᱱᱟᱦᱟᱜ ᱱᱚᱰᱮ ᱜᱮ ᱢᱤᱱᱟᱹᱧᱟ᱾ ᱛᱚ ᱧᱮᱞᱟᱵᱚᱱ ᱞᱟᱦᱟ ᱥᱮᱱ ᱪᱮᱫ ᱦᱩᱭᱩᱜ ᱠᱟᱱᱟ᱾ ᱚᱱᱟ ᱠᱟᱹᱢᱤ ᱫᱚ ᱱᱟᱦᱟᱜ ᱦᱩᱭ ᱩᱛᱟᱹᱨ ᱟᱠᱟᱱᱟ ᱟᱨ ᱱᱤᱛᱚᱜ ᱱᱚᱜᱼᱚᱭ 9ᱴᱟ ᱥᱟᱰᱮ ᱩᱛᱟᱹᱨ ᱮᱱᱟ ᱟᱨ ᱱᱤᱛᱚᱜ ᱞᱤᱧ ᱪᱟᱞᱟᱜ ᱠᱟᱱᱟ ᱚᱲᱟᱜ᱾ ᱯᱩᱱ ᱦᱚᱲ ᱪᱟᱞᱟᱜ ᱠᱟᱱᱟᱞᱮ ᱢᱤᱫ ᱛᱮ, ᱠᱟᱠᱟ ᱛᱟᱹᱠᱤᱱ ᱵᱟᱨᱭᱟ ᱟᱨ ᱟᱹᱞᱤᱧ᱾ ᱟᱨ ᱱᱤᱛ ᱫᱚ ᱛᱟᱵᱚ ᱚᱲᱟᱜ ᱛᱮᱞᱤᱧ ᱦᱮᱡ ᱥᱮᱴᱮᱨ ᱮᱱᱟ ᱱᱟᱦᱟᱜ, ᱟᱨ ᱱᱚᱜᱼᱚᱭ 10ᱴᱟ ᱥᱟᱰᱮᱭᱮᱱᱟ᱾ ᱟᱨ ᱛᱤᱠᱤᱱ ᱢᱟ ᱵᱤᱱᱟᱹ ᱫᱟᱠᱟ ᱡᱚᱢ ᱛᱮᱞᱤᱧ ᱛᱟᱦᱮᱸ ᱞᱮᱱᱟ, ᱟᱹᱞᱩ ᱪᱚᱯ ᱟᱨ ᱚᱱᱟ ᱜᱳᱞᱜᱟᱯᱯᱟ, ᱤᱱᱟᱹᱜᱮ ᱡᱚᱢ ᱞᱮᱫᱼᱟ ᱞᱤᱧ᱾ ᱟᱨ ᱱᱤᱛᱚᱜ ᱧᱤᱫᱟᱹᱭᱮᱱᱟ, ᱱᱤᱛᱚᱜ ᱜᱮ ᱚᱲᱟᱜ ᱞᱤᱧ ᱦᱮᱡ ᱟᱠᱟᱱᱟ ᱱᱚᱜᱼᱚᱭ᱾ ᱟᱨ ᱜᱮ ᱯᱟᱞᱟᱴ ᱵᱟᱲᱟᱜ ᱟᱹᱞᱤᱧ ᱯᱟᱞᱟᱴ ᱦᱚᱸ᱾ ᱟᱨ ᱞᱟᱹᱭ ᱢᱮ, ᱚᱠᱟ ᱪᱟᱞᱟᱣ ᱞᱮᱱᱟ? ᱥᱴᱩᱰᱤᱭᱳ ᱞᱤᱧ ᱪᱟᱞᱟᱣ ᱞᱮᱱ ᱛᱟᱦᱮᱱᱟ᱾ ᱚᱸᱰᱮ ᱫᱚ ᱯᱷᱳᱴᱳᱭᱮᱱᱟ ᱥᱴᱩᱰᱤᱭᱳ ᱨᱮ? ᱟᱨ ᱨᱮᱠᱚᱨᱰᱤᱝ ᱦᱩᱭᱱᱟ᱾ ᱵᱮᱥ ᱪᱟᱞᱟᱣ ᱞᱮᱱᱟ᱾ ᱴᱷᱤᱠ ᱜᱮᱭᱟ᱾ ᱛᱚ ᱴᱷᱤᱠ ᱜᱮᱭᱟ ᱛᱟᱵᱚᱱ, ᱱᱤᱛᱚᱜ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱞᱤᱧ ᱢᱩᱪᱟᱹᱫᱮᱜᱼᱟ᱾ ᱟᱨ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱟᱠᱟᱫ ᱛᱟᱵᱚᱱᱟ, ᱛᱚ ᱠᱚᱢᱮᱱᱴ ᱠᱟᱛᱮ ᱱᱟᱦᱟᱜ ᱯᱮ ᱵᱟᱲᱟᱭ ᱦᱚᱪᱚ ᱵᱚᱱᱟ᱾ ᱟᱨ ᱱᱚᱣᱟ ᱵᱞᱚᱜ ᱧᱮᱞ ᱠᱟᱛᱮ ᱫᱚ ᱠᱷᱟᱹᱞᱤ ᱟᱯᱮᱭᱟᱜ ᱢᱚᱱᱮ ᱨᱮ ᱠᱩᱠᱞᱤ ᱜᱮ ᱨᱟᱠᱟᱵᱚᱜᱼᱟ, ᱚᱱᱟ ᱠᱩᱠᱞᱤ ᱨᱮᱱᱟᱜ ᱛᱮᱞᱟ ᱫᱚ ᱠᱤᱪᱷᱩ ᱫᱤᱱ ᱯᱚᱨᱮ ᱜᱮ ᱡᱚᱛᱚᱣᱟᱜ ᱥᱟᱯᱷᱟ ᱥᱟᱯᱷᱟ ᱧᱟᱢ ᱟᱯᱮ᱾ ᱛᱚ ᱴᱷᱤᱠ ᱜᱮᱭᱟ᱾ ᱪᱮᱫ ᱞᱟᱹᱜᱤᱫ ᱢᱮᱱᱛᱮ ᱛᱮᱦᱮᱧ ᱚᱠᱟᱞᱤᱧ ᱪᱟᱞᱟᱣ ᱞᱮᱱᱟ, ᱥᱮᱛᱟᱜ 10ᱴᱟ ᱨᱮ ᱚᱰᱚᱠ ᱞᱮᱱᱟᱞᱤᱧ ᱟᱨ ᱧᱤᱫᱟᱹ 10ᱴᱟ ᱚᱲᱟᱜ ᱵᱚᱞᱚᱱ ᱠᱟᱱᱟᱞᱤᱧ᱾ ᱛᱚ ᱴᱷᱤᱠ ᱜᱮᱭᱟ, ᱛᱮᱦᱮᱧ ᱫᱚ ᱤᱱᱠᱟᱹ ᱜᱮ, ᱜᱟᱯᱟ ᱟᱨᱦᱚᱸ ᱱᱟᱜ ᱵᱚᱱ ᱨᱚᱯᱚᱲᱚᱜᱼᱟ᱾ ᱛᱚ ᱢᱟ ᱛᱚᱵᱮ ᱠᱷᱟᱱ ᱡᱚᱦᱟᱨ ᱜᱮ᱾